ᱞᱟᱹᱭᱛᱮ ᱟᱯᱮ ᱵᱟᱯᱮ ᱯᱟᱹᱛᱭᱟᱹᱜᱼᱟ ᱜᱟᱛᱮ ᱠᱚ, ᱥᱟᱹᱨᱤᱜᱮ ᱢᱤᱫᱴᱟᱝ 5 ᱠᱞᱟᱥ ᱨᱮ ᱯᱟᱲᱦᱟᱜ ᱠᱟᱱ 11 ᱵᱚᱪᱷᱚᱨ ᱨᱮᱱ ᱢᱤᱫᱴᱟᱝ ᱠᱩᱲᱤ ᱜᱤᱫᱽᱨᱟᱹ ᱫᱷᱚᱨᱥᱚᱱ ᱠᱟᱛᱮᱫ ᱦᱚᱴᱚᱜ ᱨᱮ ᱵᱟᱵᱮᱨ ᱠᱟᱛᱮ ᱠᱚ ᱯᱟᱹᱥᱤ ᱜᱚᱡᱮ ᱠᱟᱱ ᱛᱟᱦᱮᱸᱫ᱾ ᱢᱮᱱᱠᱷᱟᱱ ᱩᱱ ᱚᱠᱛᱚ ᱨᱮ ᱩᱱᱤ ᱠᱩᱲᱤ ᱜᱤᱫᱽᱨᱟᱹ ᱫᱚ ᱚᱱᱟ ᱜᱩᱡᱩᱜ ᱢᱚᱪᱟ ᱠᱷᱚᱱᱮ ᱵᱟᱧᱪᱟᱣ ᱦᱮᱡ ᱮᱱᱟᱭ᱾ ᱦᱮᱸ, ᱱᱤᱝᱠᱟᱹᱱᱟᱜ ᱠᱟᱛᱷᱟ ᱜᱮ, ᱟᱯᱮ ᱡᱟᱦᱟᱸ ᱠᱟᱛᱷᱟ ᱯᱮ ᱟᱸᱡᱚᱢᱮᱫ ᱛᱟᱵᱚᱱᱟ, ᱮᱠᱫᱚᱢ ᱮᱠᱟᱞ ᱥᱟᱹᱨᱤ ᱩᱛᱟᱹᱨ ᱠᱟᱛᱷᱟ ᱠᱟᱱᱟ᱾ ᱱᱤᱝᱠᱟᱹᱱᱟᱜ ᱠᱟᱛᱷᱟ ᱜᱮ ᱵᱟᱝ, ᱱᱤᱝᱠᱟᱹᱱᱟᱜ ᱜᱷᱚᱴᱚᱱ ᱜᱮ ᱜᱷᱚᱴᱟᱣ ᱠᱟᱱᱟ ᱛᱮᱦᱮᱧ᱾ ᱟᱨ ᱱᱤᱝᱠᱟᱹᱱᱟᱜ ᱜᱷᱚᱴᱚᱱ ᱤᱫᱤ ᱠᱟᱛᱮ ᱜᱮ ᱛᱮᱦᱮᱧ ᱫᱚ ᱱᱚᱣᱟ ᱵᱷᱤᱰᱤᱭᱳ ᱨᱮᱵᱚᱱ ᱪᱟᱨᱪᱟᱭᱟᱵᱚᱱ, ᱡᱟᱦᱟᱸ ᱫᱚ ᱦᱩᱭᱩᱜ ᱠᱟᱱᱟ 5 ᱠᱞᱟᱥ ᱨᱮ ᱯᱟᱲᱦᱟᱜ ᱠᱟᱱ ᱢᱤᱫᱴᱟᱝ ᱥᱟᱱᱛᱟᱲ ᱠᱩᱲᱤ ᱜᱤᱫᱽᱨᱟᱹ ᱢᱤᱫᱴᱟᱝ ᱪᱷᱟᱹᱛᱤᱠ ᱡᱟᱹᱛᱤ ᱫᱷᱚᱨᱥᱚᱱ ᱠᱟᱛᱮ ᱜᱚᱡᱮ ᱠᱟᱱ ᱛᱟᱦᱮᱸᱜ ᱮ ᱯᱟᱹᱥᱤ ᱠᱟᱛᱮ, ᱟᱨ ᱦᱚᱲ ᱴᱷᱮᱱ ᱯᱟᱲᱟᱣ ᱮᱱᱟᱭ᱾ ᱡᱚᱠᱷᱚᱱ ᱠᱷᱟᱱ ᱜᱮ ᱩᱱ ᱥᱚᱢᱚᱭ ᱨᱮᱜᱮ ᱩᱱᱤ ᱪᱷᱟᱹᱛᱤᱠ ᱡᱟᱹᱛᱤ ᱫᱚᱭ ᱫᱟᱹᱲ ᱯᱩᱪᱩᱡ ᱮᱱᱟᱭ᱾ ᱢᱮᱱᱠᱷᱟᱱ ᱛᱟᱭᱱᱚᱢ ᱫᱟᱨᱟᱢ ᱩᱱᱤ ᱠᱩᱲᱤ ᱜᱤᱫᱽᱨᱟᱹ ᱫᱚ ᱟᱹᱰᱤ ᱥᱤᱨᱤᱭᱟᱥ ᱚᱵᱚᱥᱛᱷᱟ ᱨᱮ ᱢᱮᱱᱟᱭᱟ, ᱟᱨ ᱚᱱᱟ ᱞᱮᱠᱟᱛᱮ ᱩᱱᱤ ᱫᱚ ᱱᱤᱛᱚᱜ ᱦᱚᱥᱯᱤᱴᱟᱞ ᱨᱮᱠᱚ ᱮᱰᱢᱤᱥᱚᱱ ᱟᱠᱟᱫᱮᱭᱟ ᱠᱚ, ᱡᱟᱦᱟᱸ ᱫᱚ ᱦᱩᱭᱩᱜ ᱠᱟᱱᱟ 11 ᱵᱚᱪᱷᱚᱨ ᱨᱮᱱ ᱢᱤᱫᱴᱟᱝ ᱥᱟᱱᱛᱟᱲ ᱠᱩᱲᱤ ᱜᱤᱫᱽᱨᱟᱹ ᱱᱩᱭ ᱫᱷᱚᱨᱥᱚᱱ ᱥᱤᱠᱟᱨ ᱮᱱᱟᱭ, ᱥᱮ ᱱᱩᱠᱩ ᱫᱚ ᱫᱷᱚᱨᱥᱚᱱ ᱠᱮᱫᱮᱭᱟ ᱠᱚ, ᱡᱟᱦᱟᱸᱭ ᱫᱚ ᱦᱩᱭᱩᱜ ᱠᱟᱱᱟ 5 ᱠᱞᱟᱥ ᱨᱮ ᱯᱟᱲᱦᱟᱜ ᱟᱭ᱾ ᱡᱟᱦᱟᱸ ᱠᱟᱛᱷᱟ ᱯᱮ ᱟᱸᱡᱚᱢᱮᱫ ᱛᱟᱵᱚᱱᱟ ᱥᱟᱹᱨᱤ ᱜᱟᱛᱮ ᱠᱚ, 5 ᱠᱞᱟᱥ ᱨᱮ ᱯᱟᱲᱦᱟᱜ ᱟᱭ᱾ ᱱᱤᱝᱠᱟᱹᱱᱟᱜ ᱢᱤᱫᱴᱟᱝ ᱜᱷᱚᱴᱚᱱᱟ ᱛᱮᱦᱮᱧ ᱞᱟᱹᱭ ᱛᱮᱦᱚᱸ ᱞᱟᱡᱟᱣ ᱵᱩᱡᱷᱟᱹᱜᱼᱟ, ᱛᱮᱦᱮᱧ ᱟᱸᱡᱚᱢ ᱛᱮᱦᱚᱸ ᱟᱹᱲᱤᱥ ᱵᱩᱡᱷᱟᱹᱜᱼᱟ᱾ ᱡᱟᱦᱟᱸ ᱜᱷᱚᱴᱚᱱᱟ ᱫᱚ ᱱᱤᱛᱚᱜ ᱯᱚᱨ ᱯᱚᱨ ᱱᱤᱝᱠᱟᱹᱱᱟᱜ ᱜᱷᱚᱴᱚᱱᱟ ᱜᱷᱚᱴᱟᱣ ᱪᱟᱞᱟᱜ ᱠᱟᱱᱟ, ᱚᱱᱟ ᱦᱚᱸ ᱢᱤᱫᱴᱟᱝ ᱟᱹᱫᱤᱵᱟᱹᱥᱤ ᱠᱩᱲᱤ ᱜᱤᱫᱽᱨᱟᱹ ᱪᱮᱛᱟᱱ ᱨᱮ, ᱥᱟᱱᱛᱟᱲ ᱠᱩᱲᱤ ᱜᱤᱫᱽᱨᱟᱹ ᱪᱮᱛᱟᱱ ᱨᱮ, ᱟᱨ ᱚᱱᱟ ᱦᱚᱸ ᱠᱷᱩᱫ ᱚᱠᱟᱨᱮ? ᱟᱵᱚ ᱱᱚᱣᱟ ᱯᱚᱥᱪᱤᱢ ᱵᱟᱝᱞᱟ ᱨᱮ᱾ ᱡᱟᱦᱟᱸ ᱜᱷᱚᱴᱚᱱᱟ ᱫᱚ ᱦᱩᱭ ᱠᱟᱱᱟ ᱟᱨ ᱪᱮᱫ ᱞᱮᱠᱟᱛᱮ ᱦᱩᱭ ᱠᱟᱱᱟ, ᱟᱨ ᱚᱱᱟ ᱜᱷᱚᱴᱚᱱᱟ ᱵᱷᱤᱰᱤᱭᱳ ᱠᱚᱦᱚᱸ ᱱᱤᱛᱚᱜ ᱟᱵᱚᱧ ᱥᱟᱢᱟᱝ ᱨᱤᱧ ᱟᱹᱜᱩ ᱟᱵᱚᱱᱟ᱾ ᱟᱨ ᱱᱤᱛᱚᱜ ᱚᱱᱟ ᱜᱷᱚᱴᱚᱱᱟ ᱤᱫᱤ ᱠᱟᱛᱮ ᱪᱮᱫ ᱥᱤᱪᱩᱭᱮᱥᱚᱱ ᱟᱨ ᱪᱮᱫ ᱞᱮᱠᱟᱱᱟᱜ ᱚᱵᱚᱥᱛᱷᱟ, ᱱᱚᱣᱟ ᱥᱟᱱᱟᱢᱟᱜ ᱤᱧ ᱞᱟᱹᱭ ᱟᱵᱚᱱᱟ᱾ ᱛᱚ ᱢᱮᱱᱠᱷᱟᱱ ᱛᱮᱦᱮᱧ ᱱᱚᱣᱟ ᱵᱷᱤᱰᱤᱭᱳ ᱥᱟᱱᱟᱢ ᱠᱚᱴᱷᱮᱱ ᱜᱮ ᱟᱨᱫᱟᱥ ᱛᱟᱦᱮᱱ ᱠᱟᱱᱟ, ᱮᱛᱚᱦᱚᱵ ᱠᱷᱚᱱᱟᱜ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱛᱚᱵᱮ ᱟᱱᱟ ᱯᱮ ᱵᱩᱡᱽ ᱫᱟᱲᱮᱭᱟᱜᱼᱟ ᱱᱚᱣᱟ ᱟᱥᱚᱞ ᱜᱷᱚᱴᱚᱱ ᱫᱚ ᱪᱮᱫ ᱠᱟᱱᱟ ᱟᱨ ᱱᱚᱣᱟ ᱜᱷᱚᱴᱚᱱ ᱨᱮ ᱪᱮᱫ ᱪᱮᱫ ᱦᱩᱭ ᱟᱠᱟᱱᱟ ᱟᱨ ᱱᱚᱣᱟ ᱜᱷᱚᱴᱚᱱ ᱪᱮᱫ ᱞᱮᱠᱟ ᱱᱤᱛᱚᱜ ᱚᱵᱚᱥᱛᱷᱟ ᱢᱮᱱᱟᱜᱼᱟ, ᱥᱟᱱᱟᱢᱟᱜ ᱤᱧ ᱞᱟᱹᱭ ᱟᱵᱚᱱᱟ᱾ ᱛᱚ ᱢᱮᱱᱠᱷᱟᱱ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱨᱤᱡ ᱥᱟᱱᱟᱢ ᱠᱚᱴᱷᱮᱱ ᱜᱮ ᱧᱮᱞ ᱨᱮᱱᱟᱜ ᱟᱨᱫᱟᱥ ᱛᱟᱦᱮᱸᱭᱮᱱᱟ᱾ ᱛᱚ ᱢᱮᱱᱠᱷᱟᱱ ᱥᱟᱱᱟᱢ ᱠᱚ ᱡᱚᱦᱟᱨ ᱜᱮ, ᱟᱥᱚᱜ ᱠᱟᱹᱱᱟᱹᱧ ᱥᱟᱱᱟᱢ ᱠᱚᱜᱮ ᱱᱟᱯᱟᱭ ᱜᱮ ᱢᱮᱱᱟᱜ ᱵᱚᱱᱟ᱾ ᱛᱮᱦᱮᱧ ᱦᱚᱸ ᱢᱤᱫ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ᱾ ᱛᱚ ᱢᱮᱱᱠᱷᱟᱱ ᱜᱟᱛᱮ ᱠᱚ, ᱡᱟᱦᱟᱸ ᱵᱷᱤᱰᱤᱭᱳ ᱨᱮᱱᱟᱜ ᱠᱟᱛᱷᱟᱧ ᱞᱟᱹᱭᱮᱫ ᱛᱟᱵᱚᱱ ᱛᱟᱦᱮᱸᱫ, ᱟᱨ ᱵᱟᱝ ᱡᱟᱦᱟᱸᱭ ᱥᱟᱱᱛᱟᱲ ᱠᱩᱲᱤ ᱜᱤᱫᱽᱨᱟᱹ 11 ᱵᱚᱪᱷᱚᱨ ᱵᱚᱭᱮᱥ ᱛᱟᱭ ᱱᱩᱭ ᱫᱷᱚᱨᱥᱚᱱ ᱦᱚᱪᱚᱭᱮᱱᱟᱭ᱾ ᱱᱚᱣᱟ ᱡᱟᱦᱟᱸ ᱠᱟᱛᱷᱟᱧ ᱞᱟᱹᱭ ᱟᱵᱚᱱ ᱠᱟᱱᱟ, ᱱᱚᱣᱟ ᱠᱟᱛᱷᱟ ᱫᱚ ᱦᱩᱭᱩᱜ ᱠᱟᱱᱟ ᱯᱚᱥᱪᱤᱢ ᱵᱟᱝᱞᱟ ᱯᱚᱱᱚᱛ ᱨᱮᱱᱟᱜ ᱫᱚᱠᱠᱷᱤᱱ ᱫᱤᱱᱟᱡᱽᱯᱩᱨ ᱵᱚᱝᱥᱤᱦᱟᱨᱤ ᱮᱞᱟᱠᱟ ᱨᱮᱱᱟᱜ ᱜᱷᱚᱴᱚᱱ ᱠᱟᱱᱟ᱾ ᱪᱟᱞᱟᱣᱮᱱ 28ᱥᱮ ᱟᱜᱚᱥᱴ ᱛᱟᱞᱟ ᱧᱤᱫᱟᱹ ᱥᱮᱫ ᱛᱮ ᱱᱚᱣᱟ ᱜᱷᱚᱴᱚᱱ ᱫᱚ ᱦᱩᱭ ᱟᱠᱟᱱᱟ᱾ ᱡᱟᱦᱟᱸ ᱞᱮᱠᱟ ᱵᱟᱲᱟᱭ ᱧᱟᱢ ᱟᱠᱟᱱᱟ, ᱵᱟᱝ ᱡᱟᱦᱟᱸ ᱞᱮᱠᱟ ᱨᱤᱯᱳᱨᱴᱟᱨ ᱠᱚᱣᱟᱜ ᱥᱩᱛᱨᱚ ᱢᱟᱨᱯᱷᱚᱛ ᱛᱮ ᱡᱟᱦᱟᱸ ᱞᱮᱠᱟ ᱵᱟᱲᱟᱭᱚᱜ ᱠᱟᱱᱟ ᱡᱮ ᱠᱞᱟᱥ 5 ᱨᱮ ᱯᱟᱲᱦᱟᱜ ᱟᱭ ᱩᱱᱤ ᱠᱩᱲᱤ ᱜᱤᱫᱽᱨᱟᱹ, ᱢᱤᱫᱴᱟᱝ ᱥᱟᱱᱛᱟᱲ ᱠᱩᱲᱤ ᱜᱤᱫᱽᱨᱟᱹ ᱠᱟᱱᱟᱭ, ᱠᱞᱟᱥ 5 ᱨᱮ ᱯᱟᱲᱦᱟᱜ ᱟᱭ, 11 ᱵᱚᱪᱷᱚᱨ ᱵᱚᱭᱮᱥ ᱛᱟᱭ, ᱟᱨ ᱱᱩᱭ ᱢᱤᱫᱴᱟᱝ ᱪᱷᱟᱹᱛᱤᱠ ᱠᱚᱲᱟ ᱜᱤᱫᱽᱨᱟᱹ, ᱢᱮᱱᱮᱠ ᱚᱱᱟ ᱮᱞᱟᱠᱟ ᱨᱤᱱᱤᱡ TMC ᱨᱤᱱᱤᱡ ᱵᱩᱛᱷ ᱥᱚᱵᱷᱟᱯᱚᱛᱤ ᱠᱚᱲᱟ ᱜᱤᱫᱽᱨᱟᱹ ᱜᱮ ᱫᱷᱚᱨᱥᱚᱱ ᱟᱠᱟᱫᱮᱭᱟᱭ᱾ ᱟᱨ ᱵᱟᱝᱢᱟ ᱡᱟᱦᱟᱸ ᱞᱮᱠᱟ ᱩᱱᱤᱭᱟᱜ ᱵᱮᱠᱜᱨᱟᱣᱩᱱᱰ ᱚᱱᱟ ᱠᱚᱨᱮ ᱥᱮ ᱩᱱᱤᱭᱟᱜ ᱡᱟᱦᱟᱸ ᱞᱮᱠᱟ ᱨᱤᱯᱳᱨᱴ ᱚᱱᱟ ᱠᱚᱨᱮ ᱵᱟᱲᱟᱭᱚᱜ ᱠᱟᱱᱟ ᱡᱮ ᱱᱤᱝᱠᱟᱹᱱᱟᱜ ᱜᱷᱚᱴᱚᱱᱟ ᱟᱹᱰᱤ ᱛᱮᱫ ᱜᱮ ᱩᱱ ᱥᱚᱢᱚᱭ ᱚᱱᱟ ᱠᱚᱨᱮ ᱜᱷᱚᱴᱟᱣ ᱞᱮᱫᱟᱭ, ᱟᱨ ᱱᱤᱛᱚᱜ ᱦᱚᱸ ᱚᱱᱠᱟᱱᱟᱜ ᱜᱮ ᱜᱷᱚᱴᱚᱱᱟᱭ ᱜᱷᱚᱴᱟᱣ ᱤᱫᱤᱭᱮᱫ ᱜᱮᱭᱟᱭ᱾ ᱟᱨ ᱚᱱᱟ ᱞᱮᱠᱟᱛᱮ ᱱᱤᱛᱚᱜ ᱡᱟᱦᱟᱸ ᱞᱮᱠᱟ ᱵᱟᱲᱟᱭ ᱧᱟᱢᱚᱜ ᱠᱟᱱᱟ ᱡᱮ ᱩᱱᱤ ᱠᱩᱲᱤ ᱜᱤᱫᱽᱨᱟᱹᱣᱟᱜ ᱡᱟᱦᱟᱸ ᱚᱵᱚᱥᱛᱷᱟ ᱟᱹᱰᱤ ᱛᱮᱫ ᱜᱮ ᱠᱨᱤᱴᱤᱠᱮᱞ ᱜᱮᱭᱟ, ᱚᱱᱟ ᱞᱮᱠᱟᱛᱮ ᱩᱱᱤ ᱫᱚ ᱱᱤᱛᱚᱜ ᱜᱚᱝᱜᱟᱨᱟᱢᱯᱩᱨ ᱥᱩᱯᱟᱨ ᱥᱯᱮᱥᱟᱞᱤᱴᱤ ᱦᱚᱥᱯᱤᱴᱟᱞ ᱨᱮᱠᱚ ᱵᱷᱚᱨᱛᱤ ᱟᱠᱟᱫᱮᱭᱟ᱾ ᱟᱨ ᱩᱱᱤ ᱡᱟᱦᱟᱸᱭ ᱫᱳᱥᱤᱫᱟᱨ ᱥᱮ ᱡᱟᱦᱟᱸᱭ TMC ᱨᱮᱱ ᱵᱩᱛᱷ ᱥᱚᱵᱷᱟᱯᱚᱛᱤ ᱨᱮᱱ ᱡᱟᱦᱟᱸᱭ ᱜᱤᱫᱽᱨᱟᱹ, ᱩᱱᱤ ᱫᱚ 29ᱥᱮ ᱟᱜᱚᱥᱴ ᱦᱤᱞᱳᱜ ᱯᱩᱞᱤᱥ ᱯᱨᱚᱥᱟᱥᱚᱱ ᱠᱚ ᱮᱨᱮᱥᱴ ᱟᱠᱟᱫᱮᱭᱟ ᱢᱮᱱᱛᱮ ᱵᱟᱲᱟᱭ ᱧᱟᱢ ᱟᱠᱟᱱᱟ᱾ ᱟᱨ ᱚᱱᱟ ᱞᱮᱠᱟᱛᱮ ᱱᱤᱛᱚᱜ ᱚᱱᱟ ᱮᱞᱟᱠᱟ ᱨᱮ ᱟᱹᱰᱤ ᱛᱮᱫ ᱜᱮ ᱩᱛᱛᱚᱯᱛᱚ ᱢᱮᱱᱟᱜᱼᱟ, ᱟᱨ ᱚᱱᱟ ᱞᱮᱠᱟᱛᱮ ᱚᱱᱟ ᱮᱞᱟᱠᱟ ᱨᱮ ᱯᱩᱞᱤᱥ ᱠᱚᱦᱚᱸ ᱢᱮᱱᱟᱜ ᱠᱚᱣᱟ᱾ ᱟᱨ ᱚᱱᱟ ᱥᱟᱶ ᱥᱟᱶᱛᱮ ᱡᱟᱦᱟᱸ ᱨᱮ ᱩᱱᱤ ᱠᱩᱲᱤ ᱜᱤᱫᱽᱨᱟᱹ ᱠᱚ ᱵᱷᱚᱨᱛᱤ ᱠᱟᱫᱮᱭᱟ ᱜᱚᱝᱜᱟᱨᱟᱢᱯᱩᱨ ᱥᱩᱯᱟᱨ ᱥᱯᱮᱥᱟᱞᱤᱴᱤ ᱦᱚᱥᱯᱤᱴᱟᱞ ᱨᱮ, ᱱᱚᱰᱮ ᱦᱚᱸ ᱯᱩᱞᱤᱥ ᱯᱨᱚᱴᱮᱠᱥᱚᱱ ᱪᱟᱞᱟᱜ ᱠᱟᱱᱟ ᱢᱮᱱᱛᱮ ᱱᱤᱝᱠᱟᱹᱱᱟᱜ ᱜᱷᱚᱴᱚᱱᱟ ᱵᱟᱲᱟᱭ ᱟᱠᱟᱱᱟ᱾ ᱟᱨ ᱚᱱᱟ ᱜᱷᱚᱴᱚᱱ ᱡᱟᱦᱟᱸ ᱞᱮᱠᱟ ᱦᱩᱭ ᱠᱟᱱᱟ, ᱵᱟᱝ ᱚᱸᱰᱮᱱ ᱦᱚᱲ ᱠᱚ ᱡᱟᱦᱟᱸ ᱞᱮᱠᱟ ᱠᱚ ᱞᱟᱹᱞᱟᱹᱭ ᱠᱟᱱᱟ ᱠᱚ, ᱚᱱᱟ ᱥᱟᱱᱟᱢᱟᱜ ᱤᱧ ᱞᱟᱹᱭ ᱟᱵᱚᱱᱟ, ᱟᱸᱡᱚᱢ ᱟᱵᱚᱱᱟ, ᱪᱮᱫ ᱞᱮᱠᱟᱱᱟᱜ ᱜᱷᱚᱴᱚᱱᱟ ᱦᱩᱭ ᱞᱮᱱᱟ ᱟᱨ ᱪᱮᱫ ᱞᱮᱠᱟ ᱦᱩᱭ ᱞᱮᱱᱟ, ᱪᱮᱫ ᱞᱮᱠᱟᱱᱟᱜ ᱜᱷᱚᱴᱚᱱᱟ ᱛᱟᱦᱮᱸ ᱠᱟᱱᱟ ᱟᱨ ᱪᱮᱫ ᱞᱮᱠᱟ ᱦᱩᱭ ᱞᱮᱱᱟ, ᱚᱱᱟ ᱥᱟᱱᱟᱢᱟᱜ ᱤᱧ ᱞᱟᱹᱭ ᱟᱵᱚᱱᱟ ᱟᱨ ᱚᱱᱟ ᱥᱟᱱᱟᱢᱟᱜ ᱤᱧ ᱟᱸᱡᱚᱢ ᱟᱵᱚᱱᱟ᱾ ᱛᱚ ᱢᱮᱱᱠᱷᱟᱱ ᱵᱷᱤᱰᱤᱭᱳ ᱨᱮᱱᱟᱜ ᱞᱟᱦᱟ ᱥᱮᱫ ᱪᱟᱞᱟᱣ ᱞᱟᱹᱜᱤᱫ ᱛᱮᱠᱷᱟᱱ ᱢᱤᱫᱴᱟᱝ ᱵᱷᱤᱰᱤᱭᱳ ᱠᱞᱤᱯ, ᱢᱟᱱᱮ ᱟᱵᱚ ᱠᱚᱴᱷᱮᱱ ᱡᱟᱦᱟᱸ ᱵᱷᱤᱰᱤᱭᱳ ᱠᱞᱤᱯ ᱦᱮᱡ ᱟᱠᱟᱱᱟ, ᱚᱱᱟ ᱵᱷᱤᱰᱤᱭᱳ ᱠᱞᱤᱯ ᱜᱮᱵᱚᱱ ᱧᱮᱞ ᱞᱮᱜᱮ᱾ ᱛᱚ ᱢᱮᱱᱠᱷᱟᱱ ᱧᱮᱞ ᱯᱚᱨᱮ ᱱᱚᱣᱟ ᱵᱷᱤᱰᱤᱭᱳ ᱨᱮᱱᱟᱜ ᱜᱟᱞᱚᱪ ᱜᱟᱯᱟᱞᱢᱟᱨᱟᱣ ᱨᱮᱱᱟᱜ ᱟᱨᱦᱚᱸ ᱞᱟᱦᱟ ᱥᱮᱫ ᱵᱚᱱ ᱪᱟᱞᱟᱜ ᱟᱵᱚᱱ᱾ পঞ্চম শ্রেণীর এক আদিবাসী ছাত্রীকে ধর্ষণ করে খুনের চেষ্টার অভিযোগ। স্থানীয় তৃণমূল বুথ সভাপতির ছেলের বিরুদ্ধে ধর্ষণের অভিযোগ। দক্ষিণ দিনাজপুরের বংশীহারি থানা এলাকার ঘটনা। আরো বিস্তারিত জানবো সহকর্মী রূপকের কাছ থেকে। রূপক। দেখো দীপ, গতকাল গভীর রাতে এই ঘটনাটি ঘটেছে দক্ষিণ দিনাজপুর জেলার বংশীহারি থানা এলাকায়। সেখানকার যে স্থানীয় তৃণমূলের বুথ সভাপতি, তার ছেলের বিরুদ্ধেই কিন্তু অভিযোগ। ওই এলাকার একটি ক্লাস 5-এর মেয়ে, যে আদিবাসী সম্প্রদায়ের, সে তার সঙ্গে কিন্তু এই ধর্ষণের ঘটনা ঘটে এবং তাকে মেরে ফেলার জন্য তাকে সব রকম চেষ্টা করে। যখন তার চিৎকার শুনেই কিন্তু পাড়া প্রতিবেশী এবং পরিবারের সকলে ছুটে আসে ঘটনাস্থলে, সেখান থেকে পালিয়ে যায় অভিযুক্ত ওই তৃণমূল নেতার ছেলে। এরপর আজ তাকে দুপুরবেলা গ্রেপ্তার করা হয়েছে দৌলতপুর এলাকা থেকে। এদিকে খুবই আশঙ্কাজনক অবস্থায় ওই স্কুল ছাত্রী বর্তমানে গঙ্গারামপুর সুপার স্পেশালিটি হাসপাতালে চিকিৎসাধীন রয়েছে। সেখানে কিন্তু বিশাল পুলিশ ফোর্স রয়েছে। পাশাপাশি ওই গ্রামে উত্তেজনা থাকায় কিন্তু সেখানেও বিশাল পুলিশ বাহিনী রয়েছেন, রয়েছেন সেখানকার আইসি অসীম গোপ সহ কমব্যাট ফোর্স সহ বিশাল পুলিশ বাহিনী ওই এলাকায়। এই নিয়ে কিন্তু একটা চাপা উত্তেজনা রয়েছে। এদিকে কিন্তু এ নিয়ে অভিযোগ দায়ের করতে চলেছে ওই ধর্ষিতা হয়েছে সেই নাবালিকার পরিবার কিন্তু অভিযোগ দায়ের করতে চলেছে বলেই কিন্তু জানা গেছে। এদিকে পাশাপাশি জেলা পুলিশ সুপার চিন্ময় মিত্তাল কিন্তু জানিয়েছেন, এই ঘটনায় একজনকে ইতিমধ্যে গ্রেপ্তার করা হয়েছে। পুরো ঘটনা কিন্তু খতিয়ে দেখা হচ্ছে। রূপক, আপাতত তোমাকে ধন্যবাদ। 11 বছরের শিশু, তাকে ধর্ষণ করে গলায় ফাঁসি লাগায় ঝুলায় রেখে দেয়। তো এর আগে তিন চারটা ঘটনা এইভাবে ঘটাইছে। দুইটা বউ, মানে বউকে নির্যাতন করছে, তারপরে একটা ছাগল পশু, তাকে ওইরকম করে। নরেশ রাজবংশীর ছেলে এরকম এক আদিবাসী মেয়ে, ক্লাস 5-এ পড়ে, ওই মেয়েটাকে ধর্ষণ করছে। শুনে খবর পেয়ে আসলাম, এসে দেখলাম পুলিশ জন আছে। তারপর এর আগেও তো তিন চারটা ঘটনা ঘটছে, পুলিশ ধরে নিয়ে যাওয়ার পর ছেড়ে দিল, পুলিশ কিছুই করতেছে না। ᱧᱮᱞ ᱠᱮᱫ ᱛᱟᱵᱚᱱᱟᱯᱮ ᱜᱟᱛᱮ ᱠᱚ, ᱱᱚᱣᱟ ᱨᱮᱱᱟᱜ ᱟᱥᱚᱞ ᱜᱷᱚᱴᱚᱱ ᱫᱚ ᱪᱮᱫ ᱠᱟᱱᱟ, ᱪᱮᱫ ᱞᱮᱠᱟᱛᱮ ᱜᱷᱚᱴᱚᱱᱴᱟᱜ ᱜᱷᱚᱴᱟᱣ ᱞᱮᱱᱟ ᱟᱨ ᱪᱮᱫ ᱞᱮᱠᱟ ᱱᱤᱛᱚᱜᱟᱜ ᱯᱚᱨᱤᱥᱛᱷᱤᱛᱤ ᱚᱸᱰᱮ ᱢᱮᱱᱟᱜ ᱟᱱᱟ, ᱱᱚᱣᱟ ᱥᱟᱱᱟᱢ ᱞᱮᱠᱟᱱᱟᱜ ᱜᱮ ᱱᱚᱣᱟ ᱵᱷᱤᱰᱤᱭᱳ ᱛᱟᱞᱟᱛᱮ ᱵᱟᱝ ᱱᱚᱣᱟ ᱵᱷᱤᱰᱤᱭᱳ ᱯᱷᱩᱴᱮᱡᱽ ᱛᱟᱞᱟᱛᱮ ᱟᱵᱚ ᱵᱚᱱ ᱵᱟᱲᱟᱭ ᱠᱮᱫᱟ ᱵᱚᱱ᱾ ᱢᱮᱱᱠᱷᱟᱱ ᱛᱮᱦᱮᱧ ᱱᱤᱝᱠᱟᱹᱱᱟᱜ ᱜᱷᱚᱴᱚᱱᱟ ᱢᱤᱫᱴᱟᱝ ᱯᱚᱨ ᱢᱤᱫᱴᱟᱝ ᱱᱚᱣᱟ ᱳᱭᱮᱥᱴ ᱵᱮᱝᱜᱚᱞ ᱨᱮ ᱟᱹᱫᱤᱵᱟᱹᱥᱤ ᱠᱚ ᱪᱮᱛᱟᱱ ᱨᱮ ᱧᱮᱞᱚᱜ ᱠᱟᱱᱟ᱾ ᱥᱟᱹᱨᱤᱜᱮ ᱢᱤᱫᱴᱟᱝ ᱟᱹᱰᱤ ᱦᱟᱦᱟᱲᱟᱜ ᱨᱮᱱᱟᱜ ᱜᱷᱚᱴᱚᱱᱟ ᱠᱟᱱᱟ᱾ ᱛᱮᱦᱮᱧ ᱥᱩᱫᱷᱩ ᱱᱚᱣᱟ ᱳᱭᱮᱥᱴ ᱵᱮᱝᱜᱚᱞ ᱨᱮᱫᱚ ᱵᱟᱝ, ᱳᱭᱮᱥᱴ ᱵᱮᱝᱜᱚᱞ ᱥᱟᱶ ᱥᱟᱶᱛᱮ ᱟᱨᱦᱚᱸ ᱮᱴᱟᱜ ᱮᱴᱟᱜ ᱥᱴᱮᱴ ᱠᱚᱨᱮ ᱱᱤᱝᱠᱟᱹᱱᱟᱜ ᱛᱮᱦᱮᱧ ᱟᱨᱦᱚᱸ ᱟᱹᱰᱤ ᱟᱭᱢᱟ ᱜᱷᱚᱴᱚᱱᱟ ᱧᱮᱞᱚᱜ ᱠᱟᱱᱟ, ᱡᱟᱦᱟᱸ ᱫᱚ ᱱᱚᱣᱟ ᱥᱩᱫᱷᱩ ᱯᱚᱥᱪᱤᱢ ᱵᱟᱝᱞᱟ ᱨᱮᱫᱚ ᱵᱟᱝ, ᱯᱚᱥᱪᱤᱢ ᱵᱟᱝᱞᱟ ᱵᱟᱦᱨᱮ ᱨᱮᱦᱚᱸ ᱵᱤᱥᱮᱥ ᱠᱟᱭᱛᱮ ᱟᱹᱫᱤᱵᱟᱹᱥᱤ ᱠᱚ ᱪᱮᱛᱟᱱ ᱨᱮᱜᱮ ᱱᱤᱝᱠᱟᱹᱱᱟᱜ ᱜᱷᱚᱴᱚᱱᱟ ᱫᱤᱱ ᱠᱮ ᱫᱤᱱ ᱧᱮᱞᱚᱜ ᱠᱟᱱᱟ ᱱᱚᱣᱟ ᱵᱷᱟᱨᱚᱛ ᱵᱚᱨᱥᱚ ᱥᱮ ᱱᱚᱣᱟ ᱥᱤᱧᱚᱛ ᱫᱤᱥᱚᱢ ᱨᱮᱱᱟᱜ ᱪᱟᱹᱨᱤᱭᱟᱹ ᱠᱚᱬ ᱨᱮ᱾ ᱢᱮᱱᱠᱷᱟᱱ ᱛᱮᱦᱮᱧ ᱟᱹᱫᱤᱵᱟᱹᱥᱤ ᱠᱚ ᱪᱮᱛᱟᱱ ᱨᱮ ᱱᱤᱝᱠᱟᱹᱱᱟᱜ ᱜᱷᱚᱴᱚᱱᱟ ᱪᱮᱫᱟᱜ? ᱚᱱᱟ ᱦᱚᱸ ᱛᱮᱦᱮᱧ ᱱᱚᱰᱮ ᱡᱟᱦᱟᱸ ᱫᱚᱠᱠᱷᱤᱱ ᱫᱤᱱᱟᱡᱽᱯᱩᱨ ᱵᱚᱝᱥᱤᱦᱟᱨᱤ ᱮᱞᱟᱠᱟ ᱨᱮᱱᱟᱜ ᱡᱟᱦᱟᱸ ᱜᱷᱚᱴᱚᱱᱟ, ᱱᱚᱣᱟ ᱜᱷᱚᱴᱚᱱᱟ ᱡᱟᱦᱟᱸ ᱵᱚᱱ ᱧᱮᱞ ᱠᱮᱫᱟ ᱵᱟᱝ ᱱᱚᱣᱟ ᱜᱷᱚᱴᱚᱱᱟ ᱡᱟᱦᱟᱸ ᱵᱚᱱ ᱟᱸᱡᱚᱢ ᱠᱮᱫᱟ, ᱢᱤᱫᱴᱟᱝ 11 ᱵᱚᱪᱷᱚᱨ ᱨᱮᱱ ᱱᱟᱵᱟᱞᱤᱜ ᱢᱤᱫᱴᱟᱝ ᱠᱩᱲᱤ ᱜᱤᱫᱽᱨᱟᱹ ᱪᱮᱛᱟᱱ ᱨᱮ ᱱᱤᱝᱠᱟᱹᱱᱟᱜ ᱜᱷᱚᱴᱚᱱᱟ, ᱡᱟᱦᱟᱸ ᱫᱚ ᱦᱩᱭᱩᱜ ᱠᱟᱱᱟ ᱠᱞᱟᱥ 5 ᱨᱮ ᱯᱟᱲᱦᱟᱜ ᱟᱭ, ᱚᱱᱟ ᱦᱚᱸ ᱟᱹᱫᱤᱵᱟᱹᱥᱤ ᱠᱟᱱᱟᱭ᱾ ᱟᱨ ᱵᱟᱝ ᱡᱟᱦᱟᱸᱭ ᱜᱷᱚᱴᱚᱱᱟᱭ ᱜᱷᱚᱴᱟᱣ ᱠᱟᱫᱟᱭ ᱚᱱᱟ ᱮᱞᱟᱠᱟ ᱨᱮ, ᱩᱱᱤ ᱫᱚ ᱚᱱᱟ ᱮᱞᱟᱠᱟ ᱨᱤᱱᱤᱡ ᱴᱤᱮᱢᱥᱤ ᱵᱩᱛᱷ ᱥᱚᱵᱷᱟᱯᱚᱛᱤ ᱨᱮᱱ ᱜᱤᱫᱽᱨᱟᱹ ᱠᱟᱱᱟᱭ᱾ ᱢᱮᱱᱠᱷᱟᱱ ᱛᱟᱦᱚᱞᱮ ᱠᱤ ᱛᱮᱦᱮᱧ ᱨᱟᱡᱽᱟᱹᱨᱤ ᱨᱮᱱᱟᱜ ᱯᱷᱟᱭᱫᱟ ᱞᱩᱴᱟᱹᱣ ᱠᱟᱛᱮ ᱛᱮᱦᱮᱧ ᱱᱤᱝᱠᱟᱹᱱᱟᱜ ᱜᱷᱚᱴᱚᱱᱟ ᱜᱷᱚᱴᱟᱣ ᱠᱟᱫᱟᱭ? ᱥᱮ ᱨᱟᱡᱽᱟᱹᱨᱤ ᱨᱮᱱᱟᱜ ᱫᱟᱯᱚᱴ ᱢᱤᱫᱴᱟᱝ ᱫᱮᱠᱷᱟᱣ ᱠᱟᱛᱮ ᱱᱤᱝᱠᱟᱹᱱᱟᱜ ᱜᱷᱚᱴᱚᱱᱟᱭ ᱜᱷᱚᱴᱟᱣ ᱠᱟᱫᱟ? ᱥᱮ ᱟᱡ ᱵᱟᱵᱟ ᱚᱱᱟ ᱮᱞᱟᱠᱟ ᱨᱮ ᱟᱹᱰᱤ ᱛᱮᱫ ᱜᱮ ᱫᱟᱯᱚᱴ ᱢᱮᱱᱟᱜ ᱛᱟᱭᱟ, ᱚᱱᱟ ᱠᱷᱟᱹᱛᱤᱨ ᱛᱮᱦᱮᱧ ᱱᱤᱝᱠᱟᱹᱱᱟᱜ ᱜᱷᱚᱴᱚᱱᱟ ᱜᱷᱚᱴᱟᱣ ᱠᱟᱫᱟᱭ? ᱟᱨ ᱚᱱᱟ ᱥᱟᱶ ᱥᱟᱶᱛᱮ ᱛᱮᱦᱮᱧ ᱚᱱᱟ ᱡᱟᱭᱜᱟ ᱨᱮ ᱡᱩᱫᱤ ᱵᱚᱱ ᱧᱮᱞᱟᱵᱚᱱ ᱡᱮ ᱚᱸᱰᱮ ᱡᱟᱦᱟᱸ ᱜᱷᱚᱴᱚᱱᱟ ᱵᱟᱝ ᱚᱱᱟ ᱞᱳᱠᱟᱞ ᱨᱮᱱ ᱡᱟᱦᱟᱸ ᱦᱚᱲ ᱠᱚ ᱞᱟᱹᱭ ᱠᱮᱫᱟ ᱵᱟᱝ ᱚᱱᱟ ᱥᱩᱨ ᱥᱩᱯᱩᱨ ᱨᱮᱱ ᱡᱟᱦᱟᱸ ᱦᱚᱲ ᱠᱚ ᱞᱟᱹᱭ ᱠᱮᱫᱟ ᱠᱚ ᱡᱮ ᱱᱩᱭ ᱫᱚ ᱱᱤᱭᱟᱹ ᱞᱟᱦᱟ ᱨᱮᱦᱚᱸ ᱱᱤᱝᱠᱟᱹᱱᱟᱜ ᱟᱹᱰᱤ ᱟᱭᱢᱟ ᱟᱨᱦᱚᱸ ᱜᱷᱚᱴᱚᱱᱟᱭ ᱜᱷᱚᱴᱟᱣ ᱟᱠᱟᱫᱟ᱾ ᱡᱟᱦᱟᱸ ᱫᱚ ᱦᱩᱭᱩᱜ ᱠᱟᱱᱟ ᱢᱮᱨᱚᱢ ᱨᱮᱱᱟᱜ ᱠᱟᱛᱷᱟ ᱦᱚᱸᱠᱚ ᱞᱟᱹᱭ ᱠᱮᱫᱟ ᱠᱚ, ᱵᱟᱨᱭᱟ ᱵᱟᱹᱦᱩ ᱠᱩᱲᱤᱭᱟᱜ ᱠᱟᱛᱷᱟ ᱦᱚᱸᱠᱚ ᱞᱟᱹᱭ ᱠᱮᱫᱟ ᱠᱚ᱾ ᱥᱟᱹᱨᱤᱜᱮ ᱛᱮᱦᱮᱧ ᱱᱚᱣᱟ ᱞᱟᱹᱭᱛᱮ ᱟᱸᱡᱚᱢ ᱛᱮ ᱢᱤᱫᱴᱟᱝ ᱦᱟᱦᱟᱲᱟᱜ ᱵᱩᱡᱷᱟᱹᱜ ᱠᱟᱱᱟ᱾ ᱛᱚ ᱢᱮᱱᱠᱷᱟᱱ ᱱᱤᱝᱠᱟᱹᱱᱟᱜ ᱜᱷᱚᱴᱚᱱᱟ ᱛᱮᱦᱮᱧ ᱟᱹᱫᱤᱵᱟᱹᱥᱤ ᱠᱚ ᱪᱮᱛᱟᱱ ᱨᱮ ᱫᱤᱱ ᱠᱮ ᱫᱤᱱ ᱦᱩᱭ ᱪᱟᱞᱟᱜ ᱠᱟᱱᱟ, ᱱᱚᱣᱟ ᱤᱫᱤ ᱠᱟᱛᱮ ᱟᱯᱮ ᱪᱮᱫ ᱯᱮ ᱞᱟᱹᱭ ᱛᱟᱵᱚᱱᱟ? ᱚᱵᱚᱥᱥᱳᱭ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱮᱦᱮᱧ ᱱᱚᱣᱟ ᱵᱷᱤᱰᱤᱭᱳ ᱧᱮᱞ ᱫᱚ ᱵᱟᱝ, ᱧᱮᱞ ᱥᱟᱶ ᱥᱟᱶᱛᱮ ᱟᱨᱦᱚᱸ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱟᱨ ᱪᱮᱫ ᱞᱮᱠᱟ ᱠᱟᱛᱮ ᱟᱵᱚ ᱟᱹᱫᱤᱵᱟᱹᱥᱤ ᱠᱚᱵᱚᱱ ᱡᱩᱢᱤᱫ ᱫᱟᱲᱮᱭᱟᱜᱼᱟ, ᱟᱹᱫᱤᱵᱟᱹᱥᱤ ᱪᱮᱛᱟᱱ ᱨᱮ ᱱᱤᱝᱠᱟᱹᱱᱟᱜ ᱜᱷᱚᱴᱚᱱᱟ ᱟᱞᱚ ᱦᱩᱭᱩᱜ ᱢᱟ, ᱱᱚᱣᱟ ᱞᱟᱹᱜᱤᱫ ᱛᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ ᱟᱨ ᱥᱟᱱᱟᱢ ᱠᱚ ᱧᱮᱞ ᱨᱮᱱᱟᱜ ᱫᱟᱣ ᱮᱢᱟ ᱠᱚ ᱛᱟᱵᱚᱱ ᱯᱮ, ᱡᱟᱦᱟᱸ ᱛᱮᱫᱚ ᱟᱵᱚᱨᱮᱱ ᱟᱹᱫᱤᱵᱟᱹᱥᱤ ᱠᱚ ᱡᱩᱢᱤᱫᱚᱜ ᱢᱟ, ᱡᱟᱦᱟᱸ ᱛᱮᱫᱚ ᱟᱵᱚᱨᱮᱱ ᱟᱹᱫᱤᱵᱟᱹᱥᱤ ᱠᱚ ᱪᱮᱸᱜᱷᱟᱜ ᱢᱟᱠᱚ ᱟᱨ ᱟᱵᱚᱨᱮᱱ ᱟᱹᱫᱤᱵᱟᱹᱥᱤ ᱠᱚ ᱪᱮᱛᱟᱱ ᱱᱤᱝᱠᱟᱹᱱᱟᱜ ᱚᱛᱛᱟᱪᱟᱨ ᱟᱞᱚ ᱦᱩᱭᱩᱜ ᱢᱟ᱾ ᱱᱚᱣᱟ ᱤᱫᱤ ᱠᱟᱛᱮ ᱟᱵᱚ ᱱᱤᱛᱚᱜ ᱡᱩᱢᱤᱫ ᱦᱩᱭᱩᱜ ᱛᱟᱵᱚᱱᱟ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾ ᱟᱨ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱢᱚᱛᱟᱢᱚᱛ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚ ᱢᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾